ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱚ ᱦᱟᱸᱜ ᱨᱟᱹᱥᱠᱟᱹ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱡᱟᱦᱟᱸ ᱞᱮᱠᱟ ᱛᱷᱚᱢᱵᱱᱮᱞ ᱧᱮᱞ ᱠᱟᱛᱮ ᱡᱟᱦᱟᱸᱭ ᱠᱚ ᱵᱷᱤᱰᱤᱭᱳ ᱯᱮ ᱧᱮᱞᱮᱜᱼᱟ, ᱛᱚᱵᱮ ᱫᱚ ᱦᱟᱸᱜ ᱴᱷᱤᱠ ᱜᱮᱯᱮ ᱧᱮᱞ ᱠᱟᱜᱼᱟ, ᱫᱩᱞᱟᱹᱲ ᱜᱟᱛᱮ ᱛᱤᱧ OAS officer ᱮ ᱵᱮᱱᱟᱣᱮᱱᱟᱭ᱾ OAS officer ᱢᱮᱱ ᱫᱚ ᱦᱟᱸᱜ ᱡᱟᱦᱟᱸ ᱳᱰᱤᱥᱟ ᱥᱤᱵᱤᱞ ᱥᱟᱨᱵᱷᱤᱥ ᱮᱠᱡᱟᱢ ᱢᱮᱱᱟᱜ ᱠᱟᱜᱼᱟ, ᱚᱱᱟᱭ ᱠᱳᱣᱟᱞᱤᱯᱷᱟᱭ ᱠᱟᱜᱼᱟᱭ᱾ 2022 ᱨᱮᱱᱟᱜ ᱨᱮᱡᱟᱞᱴ ᱱᱤᱭᱟᱹ ᱫᱷᱟᱣ ᱚᱰᱚᱠ ᱟᱠᱟᱱᱟ ᱟᱨ ᱚᱱᱟᱨᱮ ᱠᱳᱣᱟᱞᱤᱯᱷᱟᱭ ᱠᱟᱜᱼᱟᱭ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱱᱚᱣᱟ ᱵᱷᱤᱰᱤᱭᱳ ᱫᱚ ᱟᱨ ᱠᱟᱹᱡ ᱢᱟᱲᱟᱝ ᱨᱮ ᱵᱮᱱᱟᱣ ᱨᱮᱱᱟᱜ ᱛᱟᱦᱮᱸ ᱠᱟᱱᱟ, ᱢᱮᱱᱠᱷᱟᱱ ᱤᱧ ᱴᱷᱮᱱ ᱪᱮᱫ ᱦᱚᱸ ᱤᱱᱯᱷᱚᱨᱢᱮᱥᱚᱱ ᱵᱟᱝ ᱛᱟᱦᱮᱸ ᱠᱟᱱᱟ᱾ ᱴᱟᱴᱠᱟ ᱜᱮ ᱡᱚᱠᱷᱚᱱ ᱯᱷᱮᱥᱵᱩᱠ ᱨᱮ ᱜᱷᱟᱱᱴᱟ ᱜᱷᱟᱱᱴᱟ ᱛᱮ ᱚᱱᱟ ᱢᱤᱫᱴᱟᱝ ᱯᱮᱡᱽ ᱤᱧ ᱧᱮᱞ ᱧᱟᱢ ᱠᱮᱜᱼᱟ, ᱢᱤᱫᱴᱟᱝ ᱢᱟᱱᱮ ᱯᱷᱳᱴᱳᱧ ᱧᱮᱞ ᱧᱟᱢ ᱠᱮᱜᱼᱟ, ᱚᱱᱟ ᱵᱷᱤᱛᱤᱨ ᱨᱮ ᱟᱹᱰᱤᱜᱟᱱ ᱦᱚᱲᱟᱜ ᱯᱷᱳᱴᱳ ᱢᱮᱱᱟᱜᱼᱟ, ᱩᱱᱠᱩ ᱠᱚᱠᱚ ᱠᱳᱣᱟᱞᱤᱯᱷᱟᱭ ᱠᱟᱜᱼᱟ ᱚᱱᱟ ᱮᱠᱡᱟᱢ, OAS exam, Odisha civil service exam. ᱚᱱᱟ ᱵᱷᱤᱛᱤᱨ ᱨᱮ ᱢᱤᱫ ᱦᱚᱲᱟᱜ ᱯᱷᱳᱴᱳ ᱧᱮᱞᱛᱮ ᱦᱟᱦᱟᱲᱟᱧ ᱵᱩᱡᱷᱟᱹᱣ ᱠᱮᱜᱼᱟ᱾ ᱟᱨ ᱵᱮᱥ ᱴᱷᱤᱠᱤᱧ ᱴᱷᱤᱠᱟᱹ ᱠᱮᱫᱮᱭᱟ ᱡᱚᱠᱷᱚᱱ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱩᱱᱤ ᱵᱟᱨᱮ ᱛᱮᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ, ᱪᱮᱫᱟᱜ ᱥᱮ ᱚᱞᱨᱮᱰᱤ ᱯᱷᱳᱴᱳᱧ ᱧᱮᱞ ᱦᱩᱭ ᱠᱮᱜᱼᱟ, ᱠᱚᱱᱯᱷᱟᱨᱢ ᱮᱱᱟ ᱱᱩᱭ OAS exam ᱮ ᱠᱞᱤᱭᱟᱨ ᱠᱟᱜᱼᱟᱭ, ᱡᱟᱦᱟᱸ ᱟᱵᱚ ᱳᱰᱤᱥᱟ ᱥᱤᱵᱤᱞ ᱥᱟᱨᱵᱷᱤᱥ ᱮᱠᱡᱟᱢ ᱵᱚᱱ ᱞᱟᱹᱭᱮᱜᱼᱟ᱾ ᱛᱚᱵᱮ ᱫᱚ ᱦᱟᱸᱜ ᱟᱹᱰᱤ ᱥᱩᱨ ᱫᱤᱱ ᱵᱷᱤᱛᱤᱨ ᱨᱮ ᱴᱨᱮᱱᱤᱝ ᱠᱚ ᱪᱟᱵᱟ ᱠᱟᱛᱮᱫ ᱠᱷᱟᱱ ᱜᱮ ᱦᱟᱸᱜ ᱱᱩᱭ OAS officer ᱟᱨ ᱵᱟᱝ ᱡᱟᱦᱟᱸ ᱨᱮᱜᱮ ᱦᱟᱸᱜ ᱢᱤᱫᱴᱟᱝ ᱯᱳᱥᱴᱤᱝ ᱮ ᱧᱟᱢᱟᱭ᱾ ᱛᱚ ᱩᱱ ᱡᱚᱠᱷᱟᱜ ᱡᱟᱦᱟᱸ ᱠᱚ ᱠᱟᱹᱢᱤ ᱛᱟᱦᱮᱱᱟ, ᱛᱚ ᱩᱱ ᱡᱚᱠᱷᱟᱜ ᱴᱨᱟᱠ ᱠᱷᱚᱡ ᱟᱞᱚᱭ ᱚᱰᱚᱠᱚᱜ ᱢᱟᱭ, ᱚᱱᱟ ᱤᱫᱤ ᱠᱟᱛᱮᱫ ᱦᱟᱸᱜ ᱱᱚᱣᱟ ᱵᱷᱤᱰᱤᱭᱳ ᱫᱚ᱾ ᱪᱮᱫᱟᱜ ᱥᱮ ᱱᱤᱛᱚᱜ ᱧᱮᱞᱚᱜᱚᱜ ᱠᱟᱱᱟ, ᱱᱚᱜᱼᱚᱭ ᱡᱮ ᱨᱤᱥᱮᱱᱴᱞᱤ ᱢᱤᱫᱴᱟᱝ ᱵᱷᱤᱰᱤᱭᱳᱧ ᱵᱮᱱᱟᱣ ᱞᱮᱜᱼᱟ ᱱᱤᱭᱟᱹ ᱢᱟᱲᱟᱝ ᱨᱮ, ᱵᱟᱹᱦᱩ ᱛᱤᱠᱤᱱ ᱠᱤᱱ ᱵᱚᱸᱜᱟ ᱛᱟᱞᱟᱭᱮᱱᱟ, ᱵᱤᱡᱚᱭ ᱠᱩᱢᱟᱨ ᱴᱩᱰᱩ ᱜᱚᱢᱠᱮ ᱛᱤᱠᱤᱱ ᱠᱤᱱ ᱤᱫᱤ ᱞᱮᱫ ᱠᱤᱱᱟ ᱦᱚᱥᱯᱤᱴᱟᱞ ᱛᱮ᱾ ᱚᱸᱰᱮ ᱡᱩᱫᱤ ᱡᱟᱦᱟᱸᱭ ᱯᱚᱞᱤᱴᱤᱠᱟᱞ ᱞᱤᱰᱟᱨᱟᱜ ᱢᱤᱫᱴᱟᱝ ᱦᱟᱛ ᱛᱟᱦᱮᱸ ᱠᱚᱜᱼᱟ ᱯᱩᱭᱞᱩ ᱠᱷᱚᱡ, ᱛᱚᱵᱮ ᱫᱚ ᱟᱹᱰᱤ ᱟᱨᱟᱢ ᱥᱮ ᱵᱟᱹᱦᱩ ᱛᱤᱠᱤᱱ ᱠᱤᱱ ᱵᱮᱥ ᱠᱚᱜᱼᱟ᱾ ᱠᱤᱢᱵᱟ ᱡᱩᱫᱤ ᱢᱤᱫᱴᱟᱝ OAS officer ᱠᱤᱢᱵᱟ IAS ᱚᱯᱷᱤᱥᱟᱨᱟᱜ ᱡᱩᱫᱤ ᱦᱟᱛ ᱛᱟᱦᱮᱸ ᱠᱚᱜᱼᱟ, ᱩᱱᱠᱤᱱ ᱪᱮᱛᱟᱱ ᱨᱮ ᱫᱟᱭᱟ ᱫᱩᱞᱟᱹᱲ ᱛᱟᱦᱮᱸ ᱠᱚᱜᱼᱟ, ᱛᱚᱵᱮ ᱩᱱᱠᱩᱣᱟᱜ ᱨᱮᱯᱷᱚᱨ ᱛᱮᱦᱚᱸ ᱟᱹᱰᱤ ᱞᱚᱜᱚᱱ ᱴᱨᱤᱴᱢᱮᱱᱴ ᱠᱤᱱ ᱧᱟᱢ ᱠᱮᱭᱟ ᱟᱨ ᱵᱟᱝ ᱩᱱᱠᱤᱱ ᱫᱩᱠ ᱵᱤᱯᱚᱫ ᱠᱷᱚᱡ ᱠᱤᱱ ᱚᱣᱟᱨ ᱵᱟᱧᱪᱟᱣ ᱠᱮᱠᱤᱱᱟ᱾ ᱢᱮᱱᱠᱷᱟᱱ ᱚᱱᱟ ᱠᱚ ᱵᱟᱭ ᱦᱩᱭ ᱞᱮᱱ ᱠᱷᱟᱹᱛᱤᱨ ᱩᱱᱠᱤᱱ ᱠᱤᱱ ᱵᱚᱸᱜᱟ ᱛᱟᱞᱟᱭᱮᱱᱟ᱾ ᱚᱱᱟ ᱟᱹᱰᱤ ᱫᱩᱠ ᱠᱷᱚᱵᱚᱨ ᱠᱟᱱᱟ᱾ ᱟᱫᱚ ᱛᱮᱦᱮᱧᱟᱜ ᱵᱷᱤᱰᱤᱭᱳ ᱨᱮ ᱚᱱᱠᱟ ᱜᱮ ᱦᱟᱸᱜ OAS officer ᱤᱫᱤ ᱠᱟᱛᱮ ᱤᱧ ᱞᱟᱹᱭ ᱥᱚᱫᱚᱨᱮᱜᱼᱟ, ᱡᱟᱦᱟᱸ ᱛᱤᱱᱟᱹᱜ ᱜᱮ ᱦᱟᱸᱜ OAS officer ᱠᱚᱵᱚᱱ ᱧᱟᱢ ᱠᱟᱜᱼᱟ ᱳᱰᱤᱥᱟ ᱵᱷᱤᱛᱤᱨ ᱨᱮ, ᱟᱨ IAS officer ᱠᱚ ᱡᱩᱫᱤ ᱡᱟᱦᱟᱸᱭ ᱠᱚ IAS exam ᱠᱚᱯᱮ ᱠᱳᱣᱟᱞᱤᱯᱷᱟᱭᱮᱫ ᱛᱟᱵᱚᱱᱟ, UPSC exam ᱠᱚ, ᱛᱚᱵᱮ ᱥᱟᱱᱟᱢ ᱠᱚ ᱵᱟᱠᱷᱨᱟ ᱜᱮ ᱢᱤᱫ ᱯᱚᱫ ᱠᱟᱛᱷᱟ᱾ ᱚᱱᱟ ᱠᱟᱛᱷᱟ ᱫᱚ ᱦᱩᱭᱩᱜ ᱠᱟᱱᱟ, ᱡᱟᱦᱟᱸ ᱴᱨᱟᱠ ᱛᱮ, ᱡᱟᱦᱟᱸ ᱠᱷᱟᱹᱛᱤᱨ ᱦᱟᱸᱜ ᱢᱤᱫᱴᱟᱝ ᱥᱚᱨᱠᱟᱨ ᱟᱯᱮ ᱪᱮᱛᱟᱱ ᱨᱮ ᱩᱭᱦᱟᱹᱨ ᱠᱟᱜᱼᱟᱭ ᱡᱮ ᱱᱩᱭ ᱦᱚᱲ ᱫᱚ ᱱᱚᱰᱮ ᱱᱚᱣᱟ ᱞᱟᱭᱤᱱ ᱛᱮ ᱠᱟᱹᱢᱤᱭᱟᱭ ᱦᱟᱸᱜ, ᱦᱚᱲ ᱠᱚ ᱵᱟᱠᱷᱨᱟ ᱵᱮᱥᱟᱜ ᱮ ᱠᱟᱹᱢᱤᱭᱟᱭ, ᱵᱩᱜᱤᱭᱟᱜ ᱮ ᱠᱟᱹᱢᱤᱭᱟᱭ, ᱛᱚ ᱚᱱᱟ ᱴᱨᱟᱠ ᱫᱚ ᱚᱱᱠᱟ ᱜᱮ ᱫᱚᱦᱚᱭ ᱛᱟᱵᱚᱱ ᱯᱮ ᱟᱨ ᱦᱚᱲ ᱠᱚ ᱵᱩᱜᱤ ᱞᱟᱹᱜᱤᱫ ᱜᱮ ᱪᱮᱥᱴᱟᱭ ᱛᱟᱵᱚᱱ ᱯᱮ᱾ ᱥᱩᱫᱷᱟᱹᱭ ᱫᱤᱱ ᱴᱟᱠᱟ ᱯᱩᱭᱥᱟᱹ ᱨᱮ ᱟᱞᱚᱯᱮ ᱵᱚᱦᱮᱞᱚᱜᱼᱟ᱾ ᱟᱨ ᱡᱟᱦᱟᱸ ᱛᱤᱱᱟᱹᱜ ᱫᱚᱨᱢᱟ ᱠᱚ ᱮᱢᱟ ᱯᱮᱭᱟ ᱥᱮ, ᱤᱱᱟᱹ ᱛᱮᱦᱚᱸ ᱟᱹᱰᱤ ᱥᱟᱯᱷᱤᱥᱮᱱᱴ, ᱟᱯᱮᱭᱟᱜ ᱞᱟᱭᱤᱯᱷ ᱥᱴᱟᱭᱤᱞ ᱵᱚᱫᱚᱞ ᱩᱛᱟᱹᱨᱚᱜᱼᱟ᱾ ᱢᱮᱱᱠᱷᱟᱱ ᱤᱱᱟᱹ ᱯᱚᱨᱮ ᱦᱚᱸ ᱟᱯᱮ ᱡᱩᱫᱤ ᱜᱷᱩᱥ ᱥᱮᱱ ᱯᱮ ᱪᱟᱦᱚᱸᱣᱟ, ᱦᱟᱸᱰᱮ ᱱᱟᱣᱟ ᱦᱩᱭᱩᱜ ᱠᱟᱱᱟ ᱜᱷᱩᱥᱮᱢ ᱡᱚᱢᱟ, ᱦᱟᱸᱰᱮ ᱱᱟᱣᱟ ᱦᱩᱭᱩᱜ ᱠᱟᱱᱟ ᱚᱱᱟ ᱵᱟᱠᱷᱨᱟ ᱦᱚᱸ ᱜᱷᱩᱥᱮᱢ ᱡᱚᱢᱟ, ᱯᱩᱭᱥᱟᱹ ᱪᱮᱛᱟᱱ ᱯᱩᱭᱥᱟᱹ ᱡᱩᱫᱤ ᱯᱮ ᱡᱚᱢᱟ, ᱛᱚᱵᱮ ᱫᱚ OS ᱪᱟᱹᱠᱨᱤ ᱟᱨ ᱵᱟᱝ IAS ᱪᱟᱹᱠᱨᱤ ᱠᱟᱛᱮᱫ, ᱠᱚᱞᱮᱠᱴᱚᱨ ᱠᱟᱛᱮᱫ, BDO ᱠᱟᱛᱮᱫ ᱪᱮᱫ ᱦᱚᱸ ᱞᱟᱵᱷ ᱜᱮ ᱵᱟᱹᱱᱩᱜᱼᱟ, ᱟᱯᱮᱭᱟᱜ ᱵᱷᱮᱞᱩ ᱜᱮ ᱵᱟᱹᱱᱩᱜᱼᱟ᱾ ᱛᱚ ᱚᱱᱟ ᱤᱫᱤ ᱠᱟᱛᱮᱫ ᱜᱮ ᱦᱟᱸᱜ ᱱᱚᱣᱟ ᱵᱷᱤᱰᱤᱭᱳ ᱫᱚ, ᱟᱨ ᱡᱟᱦᱟᱸ ᱛᱤᱱᱟᱹᱜ ᱜᱮ ᱦᱟᱸᱜ ᱚᱯᱷᱤᱥᱚᱨ ᱠᱚ ᱢᱮᱱᱟᱜ ᱯᱮ ᱛᱟᱵᱚᱱᱟ, ᱱᱟᱣᱟ ᱯᱮ ᱡᱚᱭᱮᱱᱟ, ᱛᱚ ᱡᱟᱦᱟᱸ ᱞᱮᱠᱟ ᱢᱟᱹᱱᱢᱤᱭᱟᱜ ᱵᱮᱥ ᱚᱠᱟ ᱥᱮᱱ ᱛᱮ ᱜᱟᱱᱚᱜᱼᱟ, ᱚᱱᱟ ᱵᱟᱠᱷᱨᱟ ᱜᱮ ᱨᱤᱠᱟᱹᱭ ᱛᱟᱵᱚᱱ ᱯᱮ᱾ ᱟᱫᱚ ᱱᱚᱣᱟ ᱵᱷᱤᱰᱤᱭᱳ ᱫᱚ ᱥᱯᱮᱥᱟᱞᱤ ᱢᱤᱫᱴᱟᱝ ᱫᱩᱞᱟᱹᱲ ᱜᱟᱛᱮ, ᱡᱟᱦᱟᱸ ᱞᱮᱠᱟᱧ ᱞᱟᱹᱭ ᱠᱮᱜᱼᱟ, ᱫᱩᱞᱟᱹᱲ ᱜᱟᱛᱮ ᱤᱫᱤ ᱠᱟᱛᱮᱫ ᱦᱟᱸᱜ ᱵᱷᱤᱰᱤᱭᱳ, ᱪᱮᱫᱟᱜ ᱥᱮ ᱤᱧ ᱡᱚᱠᱷᱚᱱ ᱚᱱᱟᱧ ᱧᱮᱞ ᱠᱮᱜᱼᱟ, ᱟᱹᱰᱤ ᱠᱩᱥᱤ ᱥᱟᱞᱟᱜ ᱛᱮ ᱦᱟᱦᱟᱲᱟᱧ ᱵᱩᱡᱷᱟᱹᱣ ᱠᱮᱜᱼᱟ᱾ ᱟᱨ ᱩᱱᱤ ᱫᱚ ᱤᱧ ᱤᱱᱴᱤᱢᱮᱴ ᱟᱹᱰᱤ ᱥᱩᱨ ᱨᱤᱱᱤᱡ ᱜᱟᱛᱮ ᱛᱟᱦᱮᱸ ᱠᱟᱱᱟᱭ, ᱱᱤᱛᱚᱜ ᱫᱚ ᱵᱟᱹᱱᱩᱜ ᱮᱭᱟ, ᱛᱟᱦᱮᱸ ᱠᱟᱱᱟᱭ ᱯᱩᱨᱟᱹ ᱫᱩᱞᱟᱹᱲ ᱜᱟᱛᱮ᱾ ᱫᱩᱞᱟᱹᱲ ᱜᱟᱛᱮ ᱫᱚ ᱟᱯᱮ ᱫᱚ ᱦᱟᱸᱜ ᱯᱮ ᱵᱷᱟᱹᱵᱤᱭᱮᱜᱼᱟ ᱜᱟᱨᱞᱯᱷᱨᱮᱱᱰ ᱠᱚ ᱯᱟᱞᱮ ᱦᱩᱭ ᱠᱚᱜᱼᱟᱭ, ᱜᱟᱨᱞᱯᱷᱨᱮᱱᱰ ᱠᱚᱫᱚ ᱵᱟᱝᱟ᱾ ᱡᱮᱦᱮᱛᱩ ᱤᱧᱟᱹᱜ ᱰᱤᱠᱥᱱᱟᱨᱤ ᱨᱮᱫᱚ ᱫᱩᱞᱟᱹᱲ ᱜᱟᱛᱮ ᱨᱮᱱᱟᱜ ᱰᱮᱯᱷᱤᱱᱮᱥᱚᱱ ᱫᱚ ᱦᱩᱭᱩᱜ ᱠᱟᱱᱟ, ᱡᱟᱦᱟᱸᱭᱮᱢ ᱫᱩᱞᱟᱹᱲᱮ ᱠᱟᱱᱟ, ᱟᱹᱰᱤ ᱡᱳᱨᱮᱢ ᱫᱩᱞᱟᱹᱲᱮ ᱠᱟᱱᱟ ᱟᱨ ᱩᱱᱤ ᱡᱩᱫᱤ ᱢᱤᱫᱴᱟᱝ ᱜᱟᱛᱮ ᱟᱢᱤᱡ ᱮ ᱦᱩᱭ ᱠᱚᱜᱼᱟᱭ, ᱛᱚᱵᱮ ᱫᱚ ᱫᱩᱞᱟᱹᱲ ᱜᱟᱛᱮ ᱩᱱᱤ ᱦᱚᱸᱭ ᱦᱩᱭ ᱫᱟᱲᱮᱭᱟᱜᱼᱟᱭ᱾ ᱛᱚ ᱚᱱᱠᱟ ᱜᱮ, ᱛᱚ ᱢᱤᱫᱴᱟᱝ ᱠᱟᱹᱦᱱᱤ ᱞᱮᱠᱟᱛᱮ ᱦᱩᱰᱤᱧ ᱧᱚᱜᱟᱜ ᱤᱧ ᱞᱟᱹᱭᱟᱯᱮ ᱛᱟᱵᱚᱱᱟ, ᱪᱮᱫ ᱠᱷᱟᱹᱛᱤᱨ ᱫᱩᱞᱟᱹᱲ ᱜᱟᱛᱮᱧ ᱢᱮᱛᱟᱭ ᱠᱟᱱᱟ ᱟᱨ ᱚᱠᱚᱭ ᱠᱟᱱᱟᱭ ᱩᱱᱤ ᱦᱚᱲ ᱫᱚ, ᱡᱟᱦᱟᱸᱭ OS exam ᱟᱨ ᱵᱟᱝ ᱳᱰᱤᱥᱟ ᱥᱤᱵᱤᱞ ᱥᱟᱨᱵᱷᱤᱥ ᱮᱠᱡᱟᱢ ᱮ ᱠᱳᱣᱟᱞᱤᱯᱷᱟᱭ ᱠᱟᱜᱼᱟᱭ᱾ ᱛᱚ ᱟᱹᱰᱤᱜᱟᱱ ᱢᱟᱠᱚ ᱠᱳᱣᱟᱞᱤᱯᱷᱟᱭ ᱠᱟᱜᱼᱟ, ᱩᱱᱠᱩ ᱠᱚᱫᱚ ᱦᱟᱸᱜ ᱵᱟᱹᱧ ᱴᱷᱤᱠᱟᱹ ᱠᱟᱜ ᱠᱚᱣᱟ, ᱚᱱᱟ ᱵᱟᱠᱷᱨᱟ ᱤᱠᱟᱹᱧ ᱠᱷᱚᱡᱚᱜᱼᱟ᱾ ᱡᱟᱦᱟᱸᱭᱤᱧ ᱴᱷᱤᱠᱟᱹ ᱠᱟᱫᱮᱭᱟ, ᱚᱠᱚᱭ ᱤᱧᱤᱡ ᱱᱤᱡᱮᱨᱤᱡ, ᱩᱱᱤᱭᱟᱜ ᱠᱟᱛᱷᱟ ᱦᱟᱸᱜ ᱱᱚᱣᱟ ᱵᱷᱤᱰᱤᱭᱳ ᱨᱮᱫᱚᱧ ᱞᱟᱹᱭ ᱥᱚᱫᱚᱨᱟ, ᱢᱮᱱᱠᱷᱟᱱ ᱠᱟᱛᱷᱟ ᱠᱚᱫᱚ ᱦᱟᱸᱜ ᱡᱷᱚᱛᱚ ᱦᱚᱲ ᱵᱟᱠᱷᱨᱟ ᱜᱮ ᱞᱟᱜᱟᱜ ᱜᱮᱭᱟ᱾ ᱱᱚᱣᱟ ᱠᱟᱹᱦᱱᱤ ᱫᱩᱧ ᱞᱟᱹᱭᱟ, ᱱᱚᱲᱜᱚᱡᱟ ᱜᱚᱵᱷᱢᱮᱱᱴ ᱥᱠᱩᱞ ᱡᱟᱦᱟᱸ ᱢᱮᱱᱟᱜᱼᱟ, ᱚᱸᱰᱮ ᱞᱮ ᱚᱞᱚᱜ ᱠᱟᱱ ᱛᱟᱦᱮᱸᱫ, ᱩᱱ ᱡᱚᱠᱷᱟᱜᱟᱜ ᱠᱟᱹᱦᱱᱤ ᱠᱟᱱᱟ᱾ ᱱᱚᱲᱜᱚᱡᱟ ᱜᱚᱵᱷᱢᱮᱱᱴ ᱥᱠᱩᱞ ᱨᱮ ᱤᱧ ᱡᱚᱠᱷᱚᱱ 10 ᱤᱧ ᱚᱞᱚᱜ ᱛᱟᱦᱮᱸᱫᱼᱟ, ᱩᱱᱤ ᱜᱤᱫᱽᱨᱟᱹ ᱫᱚ 8 ᱠᱞᱟᱥ ᱮ ᱚᱞᱚᱜ ᱛᱟᱦᱮᱸᱫᱼᱟ, ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱚᱧᱡᱤᱵ ᱦᱟᱸᱥᱫᱟ᱾ ᱟᱨ ᱥᱚᱧᱡᱤᱵ ᱦᱟᱸᱥᱫᱟ ᱫᱚ ᱱᱤᱛᱚᱜ ᱳᱰᱤᱥᱟ ᱥᱤᱵᱤᱞ ᱥᱟᱨᱵᱷᱤᱥ ᱡᱟᱦᱟᱸ, ᱚᱱᱟᱭ ᱠᱳᱣᱟᱞᱤᱯᱷᱟᱭ ᱠᱟᱜᱼᱟᱭ, ᱚᱱᱟ ᱵᱟᱠᱷᱨᱟ ᱟᱹᱰᱤ ᱨᱟᱹᱥᱠᱟᱹ᱾ ᱟᱨ ᱩᱱᱤ ᱫᱚ 2 ᱥᱮᱨᱢᱟᱭ ᱡᱩᱱᱤᱭᱚᱨ ᱜᱮᱭᱟ ᱤᱧ ᱴᱷᱮᱡ ᱠᱷᱚᱡ, 2 ᱥᱮᱨᱢᱟᱭ ᱡᱩᱱᱤᱭᱚᱨ ᱜᱮᱥᱮ ᱡᱩᱱᱤᱭᱚᱨᱟᱭ, ᱢᱮᱱᱠᱷᱟᱱ ᱟᱹᱞᱤᱧ ᱵᱷᱤᱛᱤᱨ ᱨᱮ ᱢᱤᱫᱴᱟᱝ ᱱᱚᱝᱠᱟᱱ ᱵᱚᱱᱰᱤᱝ ᱛᱟᱦᱮᱸ ᱠᱟᱱᱟ᱾ ᱟᱹᱞᱤᱧ ᱫᱚ ᱢᱟᱱᱮ ᱚᱠᱟ ᱞᱮᱠᱟ ᱞᱤᱧ ᱞᱟᱹᱭᱟ, ᱟᱹᱞᱤᱧ ᱵᱷᱤᱛᱤᱨ ᱨᱮ ᱢᱤᱫᱴᱟᱝ ᱵᱷᱮᱜᱟᱨ ᱨᱚᱠᱚᱢ ᱫᱩᱞᱟᱹᱲ ᱛᱟᱦᱮᱸ ᱠᱟᱱᱟ᱾ ᱦᱩᱭ ᱫᱟᱲᱮᱭᱟᱜᱼᱟ ᱚᱱᱟ ᱫᱚ ᱵᱚᱭᱦᱟ ᱫᱩᱞᱟᱹᱲ ᱦᱩᱭ ᱠᱚᱜᱼᱟ, ᱛᱚ ᱵᱚᱭᱦᱟ ᱫᱩᱞᱟᱹᱲ ᱜᱮᱵᱚᱱ ᱞᱟᱹᱭᱟ, ᱟᱹᱰᱤ ᱥᱴᱨᱚᱝ ᱫᱩᱞᱟᱹᱲ ᱛᱟᱦᱮᱸ ᱠᱟᱱᱟ᱾ ᱤᱧ 10 ᱡᱚᱠᱷᱟ, ᱟᱡ ᱡᱚᱠᱷᱚᱱ 8 ᱠᱞᱟᱥ, ᱟᱹᱞᱤᱧ ᱵᱷᱤᱛᱤᱨ ᱨᱮ ᱡᱟᱦᱟᱸ ᱞᱮᱠᱟ ᱨᱮᱜᱮ ᱯᱚᱨᱤᱪᱚᱭ ᱯᱚᱨᱤᱪᱚᱭ ᱛᱮ ᱡᱟᱦᱟᱸ ᱞᱮᱠᱟ ᱨᱮᱜᱮ ᱢᱤᱫᱴᱟᱝ ᱟᱹᱞᱤᱧ ᱵᱷᱤᱛᱤᱨ ᱨᱮ ᱥᱴᱨᱚᱝ ᱫᱩᱞᱟᱹᱲ ᱟᱨ ᱵᱟᱝ ᱵᱚᱭᱦᱟ ᱫᱩᱞᱟᱹᱲ ᱥᱮᱴᱮᱨ ᱟᱠᱟᱱᱟ, ᱡᱟᱦᱟᱸ ᱠᱷᱟᱹᱛᱤᱨ ᱱᱚᱝᱠᱟ ᱚᱠᱛᱚ ᱥᱮᱴᱮᱨ ᱟᱠᱟᱱᱟ, ᱤᱧ ᱡᱩᱫᱤ ᱫᱟᱠᱟ ᱵᱟᱹᱧ ᱡᱚᱢᱟ, ᱟᱡ ᱵᱮᱥᱮ ᱵᱟᱭ ᱵᱩᱡᱷᱟᱹᱣᱟ, ᱟᱡ ᱡᱩᱫᱤ ᱫᱟᱠᱟ ᱵᱟᱭ ᱡᱚᱢᱟ, ᱤᱧ ᱵᱮᱥ ᱵᱟᱹᱧ ᱵᱩᱡᱷᱟᱹᱣᱟ᱾ ᱛᱚ ᱟᱫᱚ ᱞᱟᱥᱴ ᱨᱮ ᱱᱚᱝᱠᱟ ᱠᱮᱜᱼᱟ ᱞᱤᱧ, ᱢᱤᱫᱴᱟᱝ ᱛᱷᱟᱹᱨᱤ ᱨᱮᱜᱮ ᱫᱟᱠᱟ ᱞᱤᱧ ᱡᱚᱢ ᱠᱮᱜᱼᱟ᱾ ᱟᱞᱮ ᱢᱟ ᱛᱷᱟᱹᱨᱤ ᱥᱟᱵ ᱠᱟᱛᱮᱫ ᱟᱛᱟᱝ ᱞᱮ ᱥᱮᱱᱚᱜᱼᱟ, ᱟᱛᱟᱝ ᱟᱹᱜᱩᱭᱟᱞᱮ᱾ ᱤᱧ ᱟᱵᱥᱮᱱᱴ ᱠᱚ ᱡᱚᱠᱷᱚᱱ ᱟᱨ ᱡᱟᱦᱟᱸ ᱥᱮᱫ ᱤᱧ ᱪᱟᱞᱟᱜ ᱡᱚᱠᱷᱚᱱ ᱟᱡ ᱜᱤᱧ ᱞᱟᱹᱭᱟ, "ᱤᱧᱟᱹᱜ ᱫᱟᱠᱟ ᱟᱛᱟᱝ ᱦᱟᱛᱟᱲ ᱠᱚᱜ ᱢᱮ᱾" ᱟᱞᱮ ᱠᱞᱟᱥᱢᱮᱴ ᱠᱤ ᱟᱞᱮ ᱡᱩᱱᱤᱭᱚᱨ ᱠᱚ ᱚᱠᱚᱭ ᱦᱚᱸ ᱵᱟᱹᱧ ᱞᱟᱹᱭ ᱟᱠᱚᱣᱟ, ᱩᱱᱤ 8 ᱠᱞᱟᱥ ᱮ ᱛᱟᱦᱮᱸ ᱠᱟᱱᱟ, ᱩᱱᱤ ᱜᱤᱧ ᱞᱟᱹᱭᱟᱭ ᱛᱟᱦᱮᱸᱫᱼᱟ ᱡᱮ, "ᱥᱚᱧᱡᱤᱵᱽ, ᱟᱢ ᱫᱟᱠᱟ ᱟᱛᱟᱝ ᱠᱟᱜ ᱛᱟᱞᱟᱝ ᱢᱮ᱾" ᱟᱨ ᱩᱱᱤ ᱟᱛᱟᱝ ᱠᱟᱛᱮ ᱮ ᱫᱚᱦᱚ ᱠᱟᱜᱼᱟᱭ᱾ ᱡᱷᱚᱛᱚ ᱥᱤᱱᱤᱭᱚᱨ ᱜᱮ ᱢᱤᱢᱤᱫᱴᱟᱝ ᱡᱩᱱᱤᱭᱚᱨ ᱠᱚ ᱫᱚᱦᱚ ᱠᱚᱣᱟ᱾ ᱟᱫᱷᱟᱱ ᱠᱚ ᱫᱚ ᱠᱟᱹᱢᱤ ᱵᱷᱮᱡᱟ ᱦᱤᱥᱟᱹᱵ ᱛᱮ, ᱟᱫᱷᱟᱱ ᱠᱚ ᱫᱚ ᱵᱟᱝᱟ, ᱩᱱᱠᱩ ᱵᱮᱥ, ᱡᱟᱦᱟᱸ ᱞᱮᱠᱟ ᱠᱤ ᱤᱧ ᱡᱟᱦᱟᱱᱟᱜ ᱤᱧ ᱠᱚᱨᱟᱣᱮᱫᱼᱟ, ᱟᱡ ᱦᱚᱸ ᱚᱱᱟᱭ ᱠᱚᱨᱟᱣ ᱢᱟᱭ᱾ ᱤᱧ ᱡᱩᱫᱤ ᱵᱮᱥ ᱵᱮᱥ ᱠᱟᱛᱷᱟᱧ ᱞᱟᱹᱭᱮᱫᱼᱟ, ᱩᱱᱤ ᱟᱸᱡᱚᱢ ᱢᱟᱭ, ᱟᱨ ᱤᱧ ᱡᱩᱫᱤᱧ ᱚᱞᱚᱜ ᱠᱟᱱᱟ, ᱩᱱᱤ ᱦᱚᱸᱭ ᱚᱞᱚᱜ ᱢᱟᱭ᱾ ᱱᱚᱜᱼᱚ ᱱᱚᱝᱠᱟ ᱤᱫᱤ ᱠᱟᱛᱮᱫ ᱦᱚᱸᱠᱚ ᱵᱮᱱᱟᱣ ᱠᱚᱜᱮᱭᱟ ᱡᱩᱱᱤᱭᱚᱨ᱾ ᱛᱚ ᱤᱧ ᱫᱚ ᱚᱱᱠᱟ ᱜᱮ, ᱤᱧ ᱡᱮᱦᱮᱛᱩ ᱤᱧᱟᱹᱜ ᱡᱟᱦᱟᱸ ᱞᱮᱠᱟ ᱩᱭᱦᱟᱹᱨ ᱵᱷᱟᱵᱽᱱᱟ, ᱚᱱᱠᱟᱱᱟᱜ ᱩᱭᱦᱟᱹᱨ ᱵᱷᱟᱵᱽᱱᱟ ᱟᱡ ᱦᱚᱸᱭ ᱩᱭᱦᱟᱹᱨ ᱞᱮᱠᱷᱟᱱ ᱫᱚ ᱵᱷᱟᱹᱜᱤᱜᱼᱟ᱾ ᱤᱧᱟᱹᱜ ᱠᱩᱠᱢᱩ ᱡᱟᱦᱟᱸ ᱞᱮᱠᱟ ᱠᱷᱩᱵ ᱢᱟᱨᱟᱝ, ᱟᱡ ᱦᱚᱸ ᱚᱱᱠᱟ ᱠᱷᱩᱵ ᱢᱟᱨᱟᱝ ᱮ ᱠᱩᱠᱢᱩ ᱞᱮᱠᱷᱟᱱ ᱫᱚ ᱱᱟᱯᱟᱭᱚᱜᱼᱟ᱾ ᱚᱱᱟ ᱠᱚ ᱵᱷᱟᱹᱵᱤ ᱠᱟᱛᱮᱫ ᱜᱮ ᱩᱱᱤ ᱥᱟᱞᱟᱜ ᱠᱞᱳᱡᱽ ᱟᱨ ᱩᱱᱤ ᱵᱷᱤᱛᱤᱨ ᱨᱮ ᱟᱹᱞᱤᱧ ᱵᱷᱤᱛᱤᱨ ᱨᱮ ᱢᱤᱫᱴᱟᱝ ᱵᱚᱭᱦᱟ ᱫᱩᱞᱟᱹᱲ ᱛᱟᱦᱮᱸ ᱠᱟᱱᱟ᱾ ᱛᱚ ᱚᱱᱠᱟ ᱜᱮ ᱞᱟᱥᱴ ᱨᱮ ᱟᱠᱚᱣᱟᱜ ᱨᱩᱢ ᱨᱮ, ᱟᱞᱮ ᱥᱤᱱᱤᱭᱚᱨ ᱨᱩᱢ ᱨᱮᱢᱟ ᱟᱡ ᱵᱟᱭ ᱜᱤᱛᱤᱡ ᱫᱟᱲᱮᱭᱟᱜᱼᱟ, ᱢᱮᱱᱠᱷᱟᱱ ᱟᱠᱚᱣᱟᱜ ᱨᱩᱢ ᱨᱮᱢᱟ ᱤᱧᱤᱧ ᱜᱤᱛᱤᱡ ᱫᱟᱲᱮᱭᱟᱜᱼᱟ᱾ ᱚᱱᱠᱟ ᱦᱚᱸ ᱚᱠᱛᱚ ᱥᱮᱴᱮᱨ ᱟᱠᱟᱱᱟ, ᱟᱡᱟᱜ ᱨᱩᱢ ᱨᱮ ᱟᱹᱞᱤᱧ ᱢᱤᱫ ᱛᱮᱞᱤᱧ ᱜᱤᱛᱤᱡ ᱛᱟᱦᱮᱸᱜᱼᱟ᱾ ᱚᱱᱠᱟ ᱦᱚᱸ ᱚᱠᱛᱚ ᱥᱮᱴᱮᱨ ᱟᱠᱟᱱᱟ, ᱡᱟᱦᱟᱱᱟᱜ ᱠᱚ ᱵᱟᱭ ᱵᱩᱡᱷᱟᱹᱣ ᱫᱟᱲᱮᱭᱟᱜ ᱠᱷᱟᱱ ᱤᱧᱮ ᱠᱩᱞᱤᱧ ᱛᱟᱦᱮᱸᱜᱼᱟ᱾ ᱚᱱᱠᱟ ᱦᱚᱸ ᱢᱤᱢᱤᱫᱴᱟᱝ ᱚᱠᱛᱚ ᱥᱮᱴᱮᱨ ᱟᱠᱟᱱᱟ, ᱡᱟᱦᱟᱸ ᱞᱮᱠᱟᱧ ᱞᱟᱹᱭ ᱠᱮᱜᱼᱟ, ᱢᱤᱫᱴᱟᱝ ᱛᱷᱟᱹᱨᱤ ᱨᱮ ᱫᱟᱠᱟ ᱠᱚᱞᱤᱧ ᱡᱚᱢ ᱛᱟᱦᱮᱸᱜᱼᱟ᱾ ᱟᱫᱚ ᱢᱤᱫ ᱫᱷᱟᱣᱟᱜ ᱱᱚᱝᱠᱟ ᱥᱤᱪᱩᱭᱮᱥᱚᱱ ᱦᱩᱭ ᱟᱠᱟᱱᱟ, ᱟᱡ ᱤᱧ ᱵᱟᱝ ᱞᱟᱹᱭ ᱠᱟᱛᱮ ᱫᱟᱠᱟᱭ ᱡᱚᱢ ᱠᱮᱜᱼᱟ᱾ ᱟᱹᱰᱤ ᱡᱳᱨ ᱟᱹᱲᱤᱥᱤᱧ ᱵᱩᱡᱷᱟᱹᱣ ᱠᱮᱜᱼᱟ, ᱠᱷᱩᱵ ᱨᱟᱹᱜᱤᱧ ᱵᱩᱡᱷᱟᱹᱣ ᱠᱮᱜᱼᱟ᱾ ᱟᱫᱚ ᱚᱱᱟ ᱨᱟᱹᱜᱤ ᱛᱮ ᱮᱱ ᱦᱤᱞᱳᱜ ᱫᱚ ᱤᱧ ᱫᱚ ᱫᱟᱠᱟ ᱵᱟᱹᱧ ᱡᱚᱢ ᱞᱮᱜᱼᱟ᱾ ᱚᱱᱟ ᱥᱤᱪᱩᱭᱮᱥᱚᱱ ᱦᱚᱸᱧ ᱩᱭᱦᱟᱹᱨ ᱠᱟᱜᱼᱟ᱾ ᱟᱫᱚ ᱤᱱᱟᱹ ᱯᱚᱨᱮ ᱫᱚ ᱟᱡ ᱦᱚᱸᱭ ᱦᱚᱦᱚ ᱵᱟᱲᱟ ᱟᱹᱫᱤᱧᱟᱭ, ᱦᱚᱦᱚ ᱵᱟᱲᱟ ᱯᱚᱨᱮ ᱛᱟᱭᱚᱢ ᱛᱤᱧ ᱱᱮᱢᱚᱥ ᱵᱟᱲᱟᱭᱮᱱ ᱛᱮ ᱤᱱᱟᱹ ᱯᱚᱨᱮᱧ ᱡᱚᱢ ᱠᱮᱜᱼᱟ᱾ ᱛᱚ ᱱᱚᱜᱼᱚ ᱱᱚᱝᱠᱟ ᱢᱤᱫᱴᱟᱝ ᱟᱹᱞᱤᱧ ᱵᱷᱤᱛᱤᱨ ᱨᱮ ᱛᱟᱦᱮᱸ ᱠᱟᱱᱟ ᱠᱳᱚᱨᱰᱤᱱᱮᱥᱚᱱ᱾ ᱛᱚ ᱚᱠᱛᱚ ᱥᱮᱴᱮᱨᱮᱱᱟ ᱡᱚᱠᱷᱚᱱ 10 ᱠᱞᱟᱥ ᱮᱢᱚᱜ ᱵᱟᱠᱷᱨᱟ ᱟᱞᱮ ᱢᱟᱞᱮ ᱩᱰᱩᱠᱚᱜᱼᱟ, ᱟᱠᱚ ᱢᱟ 8 ᱠᱞᱟᱥ, ᱟᱞᱮ ᱞᱮ ᱚᱰᱚᱠᱮᱱᱟ᱾ ᱚᱰᱚᱠᱮᱱ ᱯᱚᱨᱮ ᱤᱧ ᱥᱤᱫᱷᱟᱹᱧ ᱪᱟᱞᱟᱣᱮᱱᱟ, ᱠᱤᱥ ᱨᱮᱧ ᱚᱞ ᱠᱮᱜᱼᱟ, ᱠᱤᱥ ᱠᱚᱞᱮᱡᱽ ᱵᱷᱩᱵᱽᱱᱮᱥᱚᱨ᱾ ᱛᱚ ᱤᱱᱟᱹ ᱯᱚᱨᱮ ᱪᱷᱩᱴᱤ ᱨᱮ ᱡᱚᱠᱷᱚᱱᱤᱧ ᱦᱮᱡ ᱞᱮᱱᱟ, ᱚᱱᱠᱟ ᱜᱮ ᱦᱟᱭ ᱥᱠᱩᱞ ᱤᱧ ᱪᱟᱞᱟᱣᱮᱱᱟ᱾ ᱩᱱᱠᱩ ᱤᱱᱟᱹᱜ ᱛᱮ 9 ᱠᱞᱟᱥ ᱥᱮ 10 ᱠᱞᱟᱥ ᱠᱚᱠᱚ ᱥᱮᱴᱮᱨ ᱞᱮᱜᱼᱟ᱾ 2 ᱥᱮᱨᱢᱟ ᱯᱚᱨᱮᱧ ᱦᱮᱡ ᱮᱱᱟ, ᱡᱚᱠᱷᱚᱱ 10 ᱠᱞᱟᱥ ᱠᱚ ᱛᱟᱦᱮᱸ ᱠᱟᱱᱟ, ᱩᱱ ᱡᱚᱠᱷᱚᱱ ᱦᱚᱸ ᱟᱠᱚ ᱠᱚ ᱥᱟᱞᱟᱜ ᱨᱚᱯᱚᱲ ᱵᱟᱲᱟ ᱦᱩᱭᱱᱟ᱾ ᱨᱚᱯᱚᱲ ᱯᱚᱨᱮ ᱠᱩᱞᱤ ᱵᱟᱲᱟ ᱠᱤᱫᱤᱧᱟ ᱠᱚ, "ᱚᱠᱟᱨᱮᱢ ᱠᱚᱞᱮᱡᱮᱜᱼᱟ?" ᱢᱮᱛᱟᱣ ᱠᱟᱹᱱᱟᱹᱧ, "ᱤᱧ ᱫᱚ ᱠᱤᱥ ᱨᱤᱧ ᱠᱚᱞᱮᱡᱮᱜᱼᱟ, ᱵᱷᱩᱵᱽᱱᱮᱥᱚᱨ ᱨᱮ ᱥᱟᱭᱮᱱᱥ ᱛᱤᱧ ᱠᱚᱞᱮᱡᱮᱜᱼᱟ᱾" ᱤᱱᱟᱹ ᱯᱚᱨᱮ ᱯᱚᱨᱮ ᱛᱮ ᱡᱚᱠᱷᱚᱱ ᱟᱠᱚᱣᱟᱜ 10 ᱠᱞᱟᱥ ᱮᱠᱡᱟᱢ ᱦᱩᱭᱱᱟ, ᱩᱱ ᱡᱚᱠᱷᱚᱱ ᱟᱹᱰᱤ ᱴᱚᱯ ᱢᱟᱨᱠ ᱮ ᱫᱚᱦᱚ ᱠᱮᱜᱼᱟ, ᱟᱹᱰᱤ ᱵᱷᱟᱹᱜᱤ ᱢᱟᱨᱠ ᱮ ᱫᱚᱦᱚ ᱠᱮᱜᱼᱟ᱾ ᱵᱷᱟᱹᱜᱤ ᱢᱟᱨᱠ ᱫᱚᱦᱚ ᱠᱟᱛᱮᱫ ᱩᱱᱤ ᱦᱚᱸᱭ ᱞᱟᱥᱴ ᱨᱮ ᱞᱟᱹᱭ ᱠᱮᱜᱼᱟᱭ, "ᱤᱧ ᱦᱚᱸ ᱠᱤᱥ ᱨᱤᱧ ᱚᱞᱚᱜᱼᱟ᱾" ᱟᱫᱚ ᱡᱟᱹᱦᱩ ᱡᱟᱦᱟᱸ ᱞᱮᱠᱟ ᱨᱮᱜᱮ ᱠᱤᱥ ᱨᱮ ᱩᱱᱤ ᱦᱚᱸᱭ ᱥᱮᱴᱮᱨ ᱮᱱᱟᱭ᱾ ᱠᱤᱥ ᱨᱮ ᱥᱮᱴᱮᱨ ᱮᱱᱟᱭ, ᱢᱮᱱᱠᱷᱟᱱ ᱩᱱᱤ ᱫᱚ ᱥᱟᱭᱮᱱᱥ ᱛᱮᱫᱚ ᱵᱟᱭ ᱚᱞ ᱞᱮᱱᱟ, ᱩᱱᱤ ᱫᱚ ᱠᱚᱢᱟᱨᱥ ᱛᱮᱭ ᱚᱞ ᱞᱮᱱᱟᱭ᱾ ᱛᱚ ᱠᱚᱢᱟᱨᱥ ᱛᱮ ᱚᱞ ᱮᱱᱟ᱾ ᱤᱱᱟᱹ ᱯᱚᱨᱮ ᱢᱟ ᱟᱡ ᱵᱚᱞᱚ ᱵᱟᱲᱟ ᱛᱮ ᱟᱞᱮ ᱦᱚᱸ ᱚᱸᱰᱮ ᱠᱷᱚᱡ ᱞᱮ ᱟᱣᱩᱴ ᱮᱱᱟ᱾ ᱟᱣᱩᱴ ᱮᱱ ᱯᱚᱨᱮ, ᱤᱱᱟᱹ ᱯᱚᱨᱮ ᱟᱫᱚ ᱟᱞᱮ ᱵᱷᱤᱛᱤᱨ ᱨᱮ ᱟᱫᱚ ᱚᱱᱠᱟ ᱨᱤᱞᱮᱥᱚᱱ ᱵᱟᱝ ᱛᱟᱦᱮᱸ ᱞᱮᱱᱟ, ᱟᱞᱮ ᱵᱷᱤᱛᱤᱨ ᱨᱮ ᱢᱤᱫᱴᱟᱝ ᱢᱟᱱᱮ ᱵᱚᱱᱰᱤᱝ ᱡᱟᱦᱟᱸ ᱛᱟᱦᱮᱸ ᱠᱟᱱᱟ, ᱚᱱᱟ ᱫᱚ ᱵᱟᱹᱭ ᱵᱟᱹᱭ ᱛᱮ ᱨᱟᱹᱯᱩᱫ ᱤᱫᱤᱭᱮᱱᱟ᱾ ᱤᱧ ᱤᱧᱟᱹᱜ ᱠᱟᱹᱢᱤ ᱨᱮ, ᱤᱱᱟᱹ ᱯᱚᱨᱮ ᱤᱧᱟᱹᱜ ᱥᱴᱨᱟᱜᱚᱞ ᱞᱟᱭᱤᱯᱷ ᱥᱴᱟᱨᱴ ᱮᱱᱟ᱾ ᱤᱧ ᱠᱤᱥ ᱠᱷᱚᱱᱤᱧ ᱚᱰᱚᱠᱮᱱ ᱯᱚᱨᱮ ᱰᱤᱯᱞᱳᱢᱟ, ᱵᱤᱴᱮᱠ ᱱᱚᱣᱟ ᱠᱚ ᱠᱚᱨᱟᱣ, ᱢᱟᱱᱮ ᱥᱴᱨᱟᱜᱚᱞ ᱞᱟᱭᱤᱯᱷ ᱤᱧᱟᱹᱜ ᱫᱚ ᱩᱱ ᱡᱚᱠᱷᱟᱜ ᱠᱚ ᱥᱴᱟᱨᱴ ᱮᱱᱟ᱾ ᱟᱫᱚ ᱚᱠᱚᱭ ᱡᱚᱴᱟᱣ ᱠᱚ ᱥᱟᱞᱟᱜ ᱦᱚᱸ ᱚᱱᱠᱟ ᱵᱟᱹᱧ ᱠᱚᱱᱴᱟᱠᱴ ᱞᱮᱱᱟ ᱥᱮ ᱵᱟᱹᱧ ᱨᱚᱯᱚᱲ ᱞᱮᱱᱟ᱾ ᱠᱟᱨᱚᱱ ᱦᱩᱭᱩᱜ ᱠᱟᱱᱟ, ᱤᱧ ᱢᱟ ᱯᱩᱭᱥᱟᱹ ᱛᱚᱞᱟᱥ ᱨᱤᱧ ᱛᱟᱦᱮᱱᱟ, ᱪᱤᱠᱟᱹᱛᱮ ᱯᱩᱭᱥᱟᱹ ᱨᱳᱡᱽᱜᱟᱨ ᱠᱟᱛᱮᱫ ᱤᱧ ᱚᱞᱚᱜᱼᱟ᱾ ᱛᱚ ᱚᱱᱟ ᱵᱷᱤᱛᱤᱨ ᱨᱮ ᱟᱫᱚ ᱚᱠᱚᱭ ᱠᱚ ᱥᱟᱞᱟᱜ ᱚᱱᱠᱟ ᱵᱟᱹᱧ ᱨᱚᱯᱚᱲ ᱞᱮᱱᱟ᱾ ᱟᱫᱚ ᱡᱟᱦᱟᱸ ᱟᱸᱡᱚᱢ ᱵᱟᱲᱟ ᱠᱟᱛᱷᱟ, ᱥᱚᱧᱡᱤᱵᱽ ᱦᱟᱸᱥᱫᱟ ᱫᱚ ᱤᱱᱟᱹ ᱯᱚᱨᱮ ᱫᱚ ᱪᱟᱨᱴᱟᱨᱰ ᱮᱠᱟᱣᱩᱱᱴ ᱠᱚ ᱪᱮᱫ ᱠᱚᱭ ᱯᱟᱲᱦᱟᱣᱮᱱᱟᱭ ᱪᱮᱫ ᱪᱚ, ᱤᱱᱟᱹ ᱯᱚᱨᱮ ᱪᱮᱫ ᱠᱚ ᱛᱟᱨᱮ ᱪᱤᱠᱟᱹ ᱠᱮᱜᱼᱟᱭ, ᱩᱱᱟᱹᱜ ᱦᱚᱸ ᱟᱫᱚ ᱵᱟᱹᱧ ᱵᱟᱲᱟᱭ ᱞᱮᱜᱼᱟ᱾ ᱠᱚᱱᱴᱟᱠᱴ ᱢᱩᱪᱟᱹᱫ ᱨᱮ ᱢᱟᱱᱮ ᱴᱳᱴᱟᱞ ᱜᱮ ᱟᱫᱚ ᱵᱟᱝ ᱥᱮᱴᱮᱨ ᱞᱮᱱᱟ᱾ ᱟᱡ ᱦᱚᱸ ᱡᱟᱦᱟᱸ ᱯᱷᱮᱥᱵᱩᱠ ᱠᱚᱨᱮ ᱛᱟᱦᱮᱸ ᱵᱟᱲᱟᱜ ᱛᱟᱦᱮᱸᱜ ᱟᱭ, ᱟᱹᱰᱤ ᱫᱤᱱ ᱨᱮ ᱢᱤᱫ ᱫᱷᱟᱣ ᱤᱧ ᱪᱮᱴᱤᱝ ᱞᱮᱜᱼᱟ᱾ ᱤᱱᱟᱹ ᱯᱚᱨᱮ ᱩᱱᱤ ᱦᱚᱸ ᱚᱱᱞᱟᱭᱤᱱ ᱨᱮ ᱵᱟᱭ ᱛᱟᱦᱮᱱᱟ, ᱤᱧ ᱦᱚᱸ ᱚᱱᱞᱟᱭᱤᱱ ᱨᱮ ᱵᱟᱹᱧ ᱛᱟᱦᱮᱱᱟ᱾ ᱛᱚ ᱚᱱᱮ ᱚᱱᱠᱟ ᱵᱷᱤᱛᱤᱨ ᱨᱮ, ᱟᱹᱞᱤᱧ ᱵᱷᱤᱛᱤᱨ ᱨᱮ ᱟᱫᱚ ᱚᱱᱠᱟ ᱜᱮ ᱢᱟᱱᱮ ᱠᱚᱱᱴᱟᱠᱴ ᱠᱚ ᱵᱟᱭ ᱦᱩᱭ ᱞᱮᱱᱟ᱾ ᱟᱫᱚ ᱞᱟᱹᱭ ᱜᱟᱱᱚᱜᱚᱜᱼᱟ, ᱦᱟᱭ ᱥᱠᱩᱞ ᱨᱮᱱ ᱯᱷᱨᱮᱱᱰ ᱡᱟᱦᱟᱸᱭ, ᱩᱱᱠᱩ ᱫᱚ ᱜᱤᱫᱽᱨᱟᱹ ᱡᱚᱠᱷᱟᱜ ᱡᱟᱦᱟᱸ ᱞᱮᱠᱟᱢ ᱯᱷᱨᱮᱱᱰ ᱠᱚᱜᱼᱟ, ᱩᱱᱠᱩ ᱫᱚ ᱥᱩᱫᱟᱹᱭ ᱫᱤᱱᱮᱢ ᱩᱭᱦᱟᱹᱨ ᱠᱟᱠᱚᱣᱟ᱾ ᱚᱱᱠᱟ ᱜᱮ ᱟᱞᱮ ᱠᱞᱟᱥᱢᱮᱴ ᱥᱟᱞᱟᱜ ᱡᱟᱦᱟᱸ ᱛᱤᱱᱟᱹᱜ ᱤᱧ ᱜᱟᱛᱮ ᱟᱠᱟᱱᱟ, ᱩᱱᱠᱩ ᱢᱟ ᱦᱟᱸᱜ ᱤᱧ ᱩᱭᱦᱟᱹᱨ ᱠᱟᱜ ᱠᱚᱣᱟ᱾ ᱚᱱᱟ ᱵᱷᱤᱛᱤᱨ ᱠᱷᱚᱡ, ᱮᱴᱟᱜ ᱠᱞᱟᱥᱢᱮᱴ ᱵᱷᱤᱛᱤᱨ ᱠᱷᱚᱡ ᱱᱩᱭ ᱢᱤᱫᱴᱟᱝ ᱚᱱᱠᱟᱭ ᱛᱟᱦᱮᱸ ᱠᱟᱱᱟᱭ, ᱱᱩᱭ ᱜᱤᱫᱽᱨᱟᱹ ᱥᱟᱞᱟᱜ ᱟᱹᱞᱤᱧᱟᱜ ᱠᱞᱳᱡᱽᱱᱮᱥ ᱛᱟᱦᱮᱸ ᱠᱟᱱᱟ᱾ ᱟᱹᱞᱤᱧ ᱫᱟᱠᱟ ᱠᱚ ᱩᱛᱩ ᱠᱚ ᱱᱚᱜᱼᱚ ᱱᱚᱝᱠᱟ ᱡᱟᱦᱟᱸ ᱞᱮᱠᱟᱧ ᱞᱟᱹᱭ ᱠᱮᱜᱼᱟ ᱥᱤᱱ ᱠᱚ, ᱚᱱᱮ ᱚᱱᱠᱟ ᱜᱷᱚᱴᱚᱱᱟ ᱠᱚ ᱟᱹᱞᱤᱧ ᱥᱟᱞᱟᱜ ᱦᱩᱭ ᱟᱠᱟᱱᱟ᱾ ᱛᱚ ᱚᱱᱟ ᱤᱫᱤ ᱠᱟᱛᱮᱫ ᱤᱧ ᱫᱚ ᱩᱱ ᱡᱚᱠᱷᱟᱜ ᱫᱚ ᱵᱚᱭᱦᱟ ᱫᱩᱞᱟᱹᱲ ᱦᱤᱥᱟᱹᱵ ᱛᱮ ᱠᱷᱩᱵ ᱤᱧ ᱠᱩᱥᱤᱭᱟᱭ ᱛᱟᱦᱮᱸᱜᱼᱟ᱾ ᱟᱨ ᱤᱧᱤᱧ ᱵᱷᱟᱹᱵᱤᱭ ᱛᱟᱦᱮᱸᱜᱼᱟ, ᱤᱧ ᱡᱟᱦᱟᱸ ᱞᱮᱠᱟᱧ ᱩᱭᱦᱟᱹᱨᱮᱜᱼᱟ, ᱱᱩᱭ ᱦᱚᱸ ᱚᱱᱠᱟᱭ ᱩᱭᱦᱟᱹᱨ ᱢᱟᱭ᱾ ᱢᱟᱱᱮ ᱩᱭᱦᱟᱹᱨ ᱢᱮᱱ ᱫᱚ ᱪᱮᱫ? ᱢᱟᱱᱮ ᱢᱟᱨᱟᱝ ᱦᱚᱲᱚᱜ ᱵᱟᱠᱷᱨᱟ᱾ ᱟᱨ ᱮᱴᱟᱜᱟᱜ ᱠᱚᱫᱚ ᱵᱟᱝ, ᱢᱟᱨᱟᱝ ᱦᱚᱲᱚᱜ ᱵᱟᱠᱷᱨᱟ ᱱᱩᱭ ᱦᱚᱸᱭ ᱩᱭᱦᱟᱹᱨ ᱢᱟᱭ᱾ ᱟᱫᱚ ᱦᱩᱭ ᱫᱟᱲᱮᱭᱟᱜᱼᱟ ᱚᱱᱟ ᱡᱟᱦᱟᱱᱟᱜ ᱜᱮ ᱦᱟᱸᱜ, ᱡᱟᱦᱟᱸᱭ ᱴᱷᱮᱡ ᱠᱷᱚᱡ ᱜᱮ ᱩᱱᱤ ᱤᱱᱥᱯᱟᱭᱟᱨ ᱟᱠᱟᱱᱟᱭ, ᱤᱱᱟᱹ ᱯᱚᱨᱮ ᱦᱟᱸᱜ ᱩᱱᱤ ᱩᱭᱦᱟᱹᱨ ᱛᱤᱭᱳᱜ ᱠᱟᱜᱼᱟᱭ, ᱤᱱᱟᱹ ᱯᱚᱨᱮ ᱢᱚᱱᱮ ᱢᱚᱱᱮᱛᱮ ᱩᱭᱦᱟᱹᱨ ᱟᱹᱪᱩᱨ ᱠᱟᱛᱮᱫ ᱦᱟᱸᱜ ᱱᱚᱣᱟ ᱮᱠᱡᱟᱢ ᱠᱚ ᱮᱢ ᱠᱟᱛᱮᱫ ᱱᱚᱜᱼᱚᱭ OS, Odisha ᱥᱤᱵᱤᱞ ᱥᱟᱨᱵᱷᱤᱥ ᱮᱠᱡᱟᱢᱮ ᱠᱳᱣᱟᱞᱤᱯᱷᱟᱭ ᱠᱟᱜᱼᱟᱭ᱾ ᱢᱩᱪᱟᱹᱫ ᱨᱮ ᱨᱮᱡᱟᱞᱴ ᱩᱰᱩᱠᱮᱱ ᱯᱚᱨᱮ ᱤᱧ ᱦᱟᱸᱜ ᱱᱚᱜᱼᱚᱭ ᱤᱧ ᱴᱷᱮᱡ ᱠᱷᱚᱵᱚᱨ ᱥᱮᱴᱮᱨ ᱟᱠᱟᱱᱟ᱾ ᱟᱫᱚ ᱚᱱᱟᱜᱮ ᱱᱚᱣᱟ ᱵᱷᱤᱰᱤᱭᱳ ᱢᱟᱫᱽᱫᱷᱚᱢ ᱛᱮ ᱟᱫᱚ ᱱᱤᱱᱟᱹᱜ ᱦᱟᱸᱜ ᱥᱚᱧᱡᱤᱵᱽ ᱦᱟᱸᱥᱫᱟ ᱦᱚᱸᱧ ᱢᱮᱛᱟᱭᱟ, ᱚᱱᱟ ᱥᱟᱞᱟᱜ ᱛᱮ ᱡᱟᱦᱟᱸ ᱛᱤᱱᱟᱹᱜ ᱜᱮ ᱦᱟᱸᱜ ᱠᱚ ᱠᱳᱣᱟᱞᱤᱯᱷᱟᱭ ᱠᱟᱜᱼᱟ ᱥᱟᱱᱛᱟᱲ ᱜᱤᱫᱽᱨᱟᱹ, ᱩᱱᱠᱩ ᱠᱚᱧ ᱢᱮᱛᱟ ᱠᱚᱣᱟ᱾ ᱫᱤᱠᱩ ᱜᱤᱫᱽᱨᱟᱹ ᱢᱟ ᱦᱟᱸᱜ ᱱᱚᱣᱟ ᱵᱷᱤᱰᱤᱭᱳ ᱢᱟᱫᱽᱫᱷᱚᱢ ᱛᱮᱢᱟ ᱵᱟᱠᱚ ᱵᱩᱡᱷᱟᱹᱣ ᱫᱟᱲᱮᱭᱟᱜᱼᱟ, ᱚᱱᱟ ᱠᱷᱟᱹᱛᱤᱨ ᱥᱟᱱᱛᱟᱲ ᱜᱤᱫᱽᱨᱟᱹ ᱵᱟᱠᱷᱨᱟ ᱥᱯᱮᱥᱟᱞᱤ ᱡᱟᱦᱟᱸ ᱠᱚᱜᱮ ᱯᱮ ᱠᱳᱣᱟᱞᱤᱯᱷᱟᱭ ᱠᱟᱜᱼᱟ, ᱟᱹᱰᱤ ᱵᱷᱟᱹᱜᱤ, ᱢᱟᱱᱮ ᱢᱤᱫᱴᱟᱝ ᱯᱚᱡᱤᱥᱚᱱ ᱯᱮ ᱧᱟᱢ ᱠᱟᱜᱼᱟ, ᱟᱹᱰᱤ ᱵᱷᱟᱹᱜᱤ᱾ ᱡᱟᱦᱟᱱᱟᱜ ᱜᱮ ᱦᱟᱸᱜ ᱰᱤᱯᱟᱨᱴᱢᱮᱱᱴ ᱯᱮ ᱧᱟᱢᱮᱜᱼᱟ, ᱡᱟᱦᱟᱸ ᱠᱟᱱ ᱜᱮ, ᱚᱱᱟ ᱫᱚ ᱦᱟᱸᱜ ᱢᱟᱨᱟᱝ ᱠᱟᱛᱷᱟ ᱫᱚ ᱵᱟᱝᱟ᱾ ᱢᱮᱱᱠᱷᱟᱱ ᱟᱵᱚ ᱯᱩᱭᱞᱩ ᱧᱮᱞ ᱛᱟᱵᱚᱱ ᱯᱮ, ᱟᱵᱚ ᱨᱮᱸᱜᱮᱡ ᱱᱟᱪᱟᱨ ᱦᱚᱲ ᱠᱚ ᱟᱞᱚᱯᱮ ᱦᱚᱭᱨᱟᱱ ᱠᱚᱢᱟ᱾ ᱡᱩᱫᱤ ᱡᱟᱦᱟᱸᱭ ᱠᱟᱹᱢᱤ ᱵᱟᱠᱷᱨᱟᱭ ᱥᱮᱴᱮᱨ ᱟᱠᱟᱱᱟᱭ ᱟᱨ ᱵᱟᱝ ᱡᱩᱫᱤ ᱚᱸᱰᱮ ᱢᱤᱫᱴᱟᱝ ᱠᱟᱹᱢᱤ ᱫᱚᱨᱠᱟᱨᱚᱜ ᱠᱟᱱᱟ, ᱨᱮᱸᱜᱮᱡ ᱱᱟᱪᱟᱨ ᱦᱚᱲ ᱠᱚ ᱩᱯᱠᱟᱹᱨᱚᱜᱼᱟ, ᱚᱱᱟ ᱫᱚ ᱱᱤᱦᱟᱹᱛᱤ ᱜᱮ ᱠᱟᱹᱢᱤ ᱛᱟᱵᱚᱱ ᱯᱮ᱾ ᱟᱨ ᱢᱤᱫᱴᱟᱝ ᱥᱟᱯᱳᱡᱽ ᱢᱤᱫᱴᱟᱝ ᱯᱷᱮᱠᱴᱨᱤ ᱠᱟᱛᱷᱟ ᱜᱤᱧ ᱞᱟᱹᱭᱟ, ᱢᱤᱫᱴᱟᱝ ᱯᱷᱮᱠᱴᱨᱤ ᱦᱤᱡᱩᱜ ᱠᱟᱱᱟ, ᱢᱤᱫᱴᱟᱝ ᱵᱞᱚᱠ ᱞᱮᱵᱮᱞ ᱨᱮ ᱯᱷᱮᱠᱴᱨᱤ ᱦᱩᱭᱩᱜᱼᱟ, ᱵᱞᱚᱠ ᱞᱮᱵᱮᱞ ᱨᱮ ᱡᱷᱚᱛᱚ ᱦᱚᱲ ᱴᱷᱮᱡ ᱜᱮ ᱤᱱᱯᱷᱚᱨᱢᱮᱥᱚᱱ ᱛᱟᱦᱮᱱᱟ, ᱡᱟᱦᱟᱸᱭ ᱠᱚ ᱯᱨᱚᱥᱟᱥᱚᱱᱤᱠ ᱚᱫᱷᱤᱠᱟᱨᱤ ᱠᱚ ᱛᱟᱦᱮᱱᱟ᱾ ᱛᱚ ᱟᱯᱮ ᱧᱮᱞ ᱯᱮ, ᱚᱱᱟ ᱡᱟᱭᱜᱟ ᱨᱮ ᱡᱩᱫᱤ ᱚᱱᱟ ᱵᱮᱱᱟᱣ ᱛᱩᱞᱩᱡ ᱦᱟᱸᱜ ᱡᱷᱚᱛᱚ ᱦᱚᱲᱟᱜ ᱩᱯᱠᱟᱹᱨᱚᱜ ᱠᱟᱱᱟ, ᱛᱚᱵᱮ ᱫᱚ ᱴᱷᱤᱠ ᱜᱮᱭᱟ᱾ ᱚᱱᱟ ᱵᱮᱱᱟᱣ ᱠᱟᱛᱮ ᱡᱩᱫᱤ ᱠᱷᱮᱛᱤᱜ ᱠᱟᱱᱟ, ᱠᱤᱝᱵᱟ ᱚᱱᱟ ᱡᱩᱫᱤ ᱟᱹᱫᱤᱵᱟᱹᱥᱤ ᱦᱚᱲᱟᱜ ᱡᱚᱢᱤ ᱪᱮᱛᱟᱱ ᱠᱚᱨᱮ ᱠᱚ ᱢᱟᱹᱰᱤ ᱵᱟᱹᱥᱤᱭᱮᱫᱼᱟ, ᱩᱱᱠᱩ ᱚᱱᱟ ᱡᱚᱵᱚᱨ ᱫᱚᱠᱷᱚᱞᱮᱫᱼᱟ ᱠᱚ, ᱚᱱᱠᱟᱱ ᱠᱮᱥ ᱨᱮᱫᱚ ᱚᱱᱟ ᱠᱚᱫᱚ ᱯᱟᱨᱢᱤᱥᱚᱱ ᱟᱞᱚᱯᱮ ᱮᱢᱟ᱾ ᱛᱚ ᱱᱚᱜᱼᱚ ᱱᱚᱝᱠᱟᱱᱟᱜ, ᱠᱤᱝᱵᱟ ᱮᱡᱩᱠᱮᱥᱚᱱ ᱤᱫᱤ ᱠᱟᱛᱮ ᱡᱩᱫᱤ ᱡᱟᱦᱟᱱᱟᱜ ᱟᱯᱮ ᱤᱫᱤ ᱠᱟᱛᱮ ᱡᱩᱫᱤ ᱠᱤᱪᱷᱩᱜᱟᱱ ᱪᱮᱧᱡᱽ ᱪᱟᱧᱡᱽ ᱦᱩᱭ ᱫᱟᱲᱮᱭᱟᱜᱼᱟ, ᱛᱚᱵᱮ ᱫᱚ ᱚᱱᱟ ᱠᱚ ᱵᱚᱫᱚᱞ ᱛᱟᱵᱚᱱ ᱯᱮ᱾ ᱟᱨ ᱡᱩᱫᱤ ᱡᱟᱦᱟᱸ ᱨᱮ ᱱᱚᱜᱼᱚ ᱱᱚᱝᱠᱟ ᱟᱯᱮ ᱤᱫᱤ ᱠᱟᱛᱮ ᱚᱠᱟ ᱦᱩᱭ ᱫᱟᱲᱮᱭᱟᱜᱼᱟ ᱥᱚᱢᱵᱷᱚᱵ, ᱚᱱᱟᱧ ᱞᱟᱹᱭᱟ, ᱟᱯᱮ ᱤᱫᱤ ᱠᱟᱛᱮ ᱚᱠᱟ ᱵᱟᱝᱟ ᱚᱱᱟ ᱫᱚ ᱵᱟᱹᱧ ᱞᱟᱹᱭᱟ, ᱚᱠᱟ ᱥᱚᱢᱵᱷᱚᱵ ᱦᱩᱭ ᱫᱟᱲᱮᱭᱟᱜᱼᱟ ᱚᱱᱟ ᱡᱟᱭᱜᱟ ᱨᱮᱫᱚ ᱵᱷᱟᱹᱜᱤᱭᱟᱜ ᱜᱮ ᱠᱟᱹᱢᱤ ᱛᱟᱵᱚᱱ ᱯᱮ ᱱᱤᱦᱟᱹᱛᱤ᱾ ᱤᱱᱟᱹ ᱠᱷᱟᱱ ᱫᱚ ᱦᱚᱲ ᱦᱚᱸᱠᱚ ᱠᱩᱥᱤᱭᱟᱯᱮᱭᱟ, ᱟᱨ ᱟᱯᱮ ᱡᱟᱦᱟᱸ ᱠᱟᱹᱢᱤ ᱵᱟᱠᱷᱨᱟ ᱯᱮ ᱟᱬᱜᱚ ᱟᱠᱟᱱᱟ ᱚᱱᱟ ᱨᱮᱱᱟᱜ ᱮᱠᱡᱟᱠᱴ ᱵᱷᱮᱞᱩ ᱛᱟᱦᱮᱱᱟ᱾ ᱟᱨ ᱡᱩᱫᱤ ᱚᱸᱰᱮ ᱠᱷᱚᱡ ᱡᱩᱫᱤ ᱴᱨᱟᱠ ᱵᱟᱦᱨᱮ ᱛᱮᱯᱮ ᱪᱟᱞᱟᱜ ᱠᱷᱟᱱ ᱢᱟ, ᱟᱨ ᱴᱨᱟᱠ ᱵᱟᱦᱨᱮ ᱫᱚ ᱯᱩᱭᱥᱟᱹ ᱜᱮ ᱦᱟᱸᱜ, ᱡᱟᱦᱟᱸ ᱴᱟᱠᱟ ᱯᱩᱭᱥᱟᱹ ᱧᱮᱞ ᱛᱮᱢ ᱟᱸᱫᱷᱟᱜᱼᱟ, ᱟᱫᱚ ᱠᱳᱴᱤ ᱠᱳᱴᱤ ᱴᱟᱠᱟ ᱤᱱᱠᱚᱢ ᱥᱟᱱᱟᱢᱟ, ᱦᱟᱸᱰᱮ ᱠᱷᱚᱡ ᱱᱟᱸᱰᱮ ᱠᱷᱚᱡ ᱦᱟᱸᱰᱮ 1 ᱠᱳᱴᱤ, ᱱᱟᱸᱰᱮ 1 ᱠᱳᱴᱤ, ᱚᱱᱠᱟᱛᱮ ᱟᱫᱚ ᱟᱢᱟᱜ ᱫᱚᱨᱢᱟ ᱵᱟᱫᱮ ᱜᱮ ᱟᱢᱟᱜ ᱫᱚᱨᱢᱟ ᱠᱷᱚᱡ 5-6 ᱰᱚᱵᱚᱞ ᱮᱴᱟᱜ ᱠᱷᱚᱱᱮᱢ ᱤᱱᱠᱚᱢᱟ᱾ ᱟᱫᱚ ᱚᱱᱟ ᱫᱷᱚᱸᱫᱟ ᱨᱮᱯᱮ ᱟᱬᱜᱚᱱ ᱠᱷᱟᱱ ᱫᱚ ᱠᱤᱥᱟᱹᱬ ᱫᱚᱯᱮ ᱠᱤᱥᱟᱹᱬᱚᱜᱼᱟ, ᱢᱮᱱᱠᱷᱟᱱ ᱡᱟᱦᱟᱸ ᱠᱷᱟᱹᱛᱤᱨ ᱟᱯᱮ ᱚᱱᱟ ᱡᱟᱭᱜᱟ ᱨᱮᱯᱮ ᱟᱬᱜᱚ ᱞᱮᱱᱟ, ᱚᱱᱟ ᱨᱮᱱᱟᱜ ᱮᱠᱪᱩᱭᱮᱞᱤ ᱵᱷᱮᱞᱩ ᱫᱚ ᱟᱫᱚ ᱵᱟᱝ ᱛᱟᱦᱮᱱᱟ᱾ ᱟᱯᱮᱭᱟᱜ ᱢᱟᱱ ᱢᱚᱦᱚᱱ ᱤᱡᱽᱡᱚᱛ, ᱡᱟᱦᱟᱸ ᱦᱚᱲ ᱪᱮᱛᱟᱱ ᱨᱮ ᱦᱚᱲ ᱠᱚ ᱵᱷᱟᱹᱵᱤᱭᱮᱫ ᱯᱮ ᱛᱟᱦᱮᱸᱜᱼᱟ, ᱚᱱᱟ ᱫᱚ ᱟᱫᱚ ᱟᱞᱚᱯᱮ ᱟᱥᱟ, ᱚᱱᱟ ᱫᱚ ᱟᱫᱚ ᱵᱟᱯᱮ ᱧᱟᱢᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ, ᱚᱱᱟ ᱠᱷᱟᱹᱛᱤᱨ ᱱᱚᱜᱼᱚᱭ ᱱᱚᱝᱠᱟᱧ ᱞᱟᱹᱭ ᱥᱚᱫᱚᱨ ᱠᱮᱜᱼᱟ᱾ ᱟᱫᱚ ᱡᱮᱦᱮᱛᱩ ᱟᱯᱱᱟᱨ ᱦᱚᱸ ᱚᱱᱟ ᱞᱟᱭᱤᱱ ᱛᱮ ᱢᱤᱫ ᱫᱤᱱ ᱦᱤᱞᱳᱜ ᱚᱱᱠᱟᱧ ᱩᱭᱦᱟᱹᱨ ᱵᱟᱲᱟ ᱠᱟᱜ ᱜᱮᱭᱟ, ᱤᱧ ᱦᱚᱸ ᱠᱟᱹᱴᱤᱡ ᱱᱚᱣᱟ ᱠᱚ ᱮᱠᱡᱟᱢ ᱤᱧ ᱠᱳᱣᱟᱞᱤᱯᱷᱟᱭ ᱞᱮᱠᱷᱟᱱ ᱫᱚ ᱱᱟᱯᱟᱭ ᱠᱚᱜᱼᱟ, ᱢᱮᱱᱠᱷᱟᱱ ᱱᱚᱣᱟ ᱠᱚ ᱮᱠᱡᱟᱢ ᱵᱟᱠᱷᱨᱟ ᱦᱚᱸ ᱚᱱᱠᱟᱜᱮ ᱥᱟᱠᱨᱤᱯᱷᱟᱭᱤᱥ ᱦᱩᱭᱩᱜᱼᱟ᱾ ᱢᱤᱫ ᱦᱚᱲ ᱡᱩᱫᱤ ᱯᱷᱩᱞ ᱴᱟᱭᱤᱢ ᱠᱤᱝᱵᱟ ᱯᱟᱨᱴ ᱴᱟᱭᱤᱢ ᱨᱮᱦᱚᱸ ᱡᱩᱫᱤ ᱚᱱᱟ ᱪᱮᱛᱟᱱ ᱨᱮ ᱢᱚᱱᱮ ᱮᱢ ᱠᱟᱛᱮ ᱡᱩᱫᱤ ᱚᱱᱟ ᱮᱠᱡᱟᱢᱮ ᱯᱷᱚᱞᱳᱭᱟ, ᱛᱚᱵᱮ ᱫᱚ ᱦᱩᱭ ᱫᱟᱲᱮᱭᱟᱜᱼᱟ ᱩᱱᱤ ᱠᱳᱣᱟᱞᱤᱯᱷᱟᱭᱟ, ᱚᱱᱟ ᱞᱟᱭᱤᱱ ᱨᱮ ᱪᱟᱞᱟᱣ ᱫᱟᱲᱮᱭᱟᱜᱼᱟ᱾ ᱢᱮᱱᱠᱷᱟᱱ ᱱᱤᱛ ᱤᱧ ᱫᱚ ᱚᱱᱟ ᱞᱟᱭᱤᱱ ᱠᱷᱚᱱ ᱢᱟ ᱦᱟᱸᱜ ᱤᱧ ᱥᱟᱦᱟ ᱧᱚᱜ ᱟᱠᱟᱱᱟ᱾ ᱟᱫᱚ ᱤᱧ ᱱᱚᱝᱠᱟᱧ ᱩᱭᱦᱟᱹᱨ ᱠᱟᱜᱼᱟ, ᱢᱤᱢᱤᱫᱴᱟᱝ ᱚᱠᱛᱚ ᱜᱤᱧ ᱩᱭᱦᱟᱹᱨ ᱠᱟᱜᱼᱟ, ᱢᱟᱱᱮ ᱩᱭᱦᱟᱹᱨ ᱠᱮᱴᱮᱡ ᱫᱚ ᱵᱟᱝᱟ ᱡᱮ ᱱᱚᱣᱟ ᱞᱟᱭᱤᱱ ᱛᱮᱜᱮ, ᱚᱱᱠᱟ ᱫᱚ ᱵᱟᱝ᱾ ᱢᱤᱢᱤᱫᱴᱟᱝ ᱚᱠᱛᱚᱧ ᱩᱭᱦᱟᱹᱨ ᱠᱟᱜᱼᱟ, ᱚᱱᱟ ᱴᱟᱭᱤᱢ ᱨᱮ ᱫᱮ ᱯᱷᱚᱨᱢ ᱯᱷᱤᱞᱟᱯ, ᱫᱮ ᱵᱚᱱ ᱮᱠᱡᱟᱢ ᱵᱚᱱ ᱮᱢ ᱞᱮᱜᱮ, ᱤᱱᱟᱹ ᱯᱚᱨᱮᱧ ᱨᱤᱡᱮᱠᱴ ᱟᱠᱟᱱᱟ UPSC ᱨᱮ᱾ ᱛᱚ ᱱᱚᱜᱼᱚᱭ ᱱᱚᱝᱠᱟᱧ ᱮᱢ ᱠᱟᱜᱼᱟ ᱢᱤᱫ ᱫᱷᱟᱣ᱾ ᱛᱚ ᱛᱚ ᱚᱱᱟ ᱫᱚ ᱦᱟᱸᱜ ᱢᱚᱱᱮ ᱠᱮᱴᱮᱡ ᱠᱟᱛᱮᱫ ᱫᱚ ᱵᱟᱝ᱾ ᱟᱨ ᱢᱚᱱᱮ ᱠᱮᱴᱮᱡ ᱠᱟᱛᱮᱫ ᱢᱟ ᱱᱚᱜᱼᱚᱭ ᱤᱭᱩᱴᱩᱵᱽ ᱨᱮᱯᱮ ᱧᱮᱞᱤᱧ ᱠᱟᱱ ᱜᱮᱭᱟ, ᱱᱚᱣᱟ ᱫᱚ ᱢᱚᱱᱮ ᱠᱮᱴᱮᱡ ᱠᱟᱛᱮᱫ ᱤᱧ ᱪᱷᱩᱴᱟᱹᱣ ᱟᱠᱟᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱦᱟᱸᱜ ᱤᱧ ᱧᱟᱢ ᱠᱟᱜᱼᱟ, ᱢᱚᱱᱮ ᱠᱮᱴᱮᱡ ᱠᱟᱛᱮᱫ ᱤᱧ ᱪᱷᱩᱴᱟᱹᱣ ᱟᱠᱟᱱ ᱠᱷᱟᱹᱛᱤᱨ ᱤᱧ ᱧᱟᱢ ᱠᱟᱜᱼᱟ᱾ ᱟᱨ ᱟᱯᱮ ᱠᱚᱣᱟᱜ ᱱᱚᱜᱼᱚᱭ ᱡᱮ ᱜᱚᱲᱚ ᱥᱚᱯᱚᱦᱚᱫ ᱟᱨ ᱵᱟᱝ ᱟᱯᱮ ᱠᱚᱯᱮ ᱠᱩᱥᱤᱭᱟᱹᱧ ᱠᱟᱱ ᱠᱷᱟᱹᱛᱤᱨ ᱛᱮᱦᱮᱧ ᱤᱧ ᱦᱚᱸ ᱠᱤᱪᱷᱩᱜᱟᱱ ᱠᱟᱛᱷᱟ ᱞᱟᱹᱭ ᱵᱟᱠᱷᱨᱟ ᱱᱚᱣᱟ ᱥᱳᱥᱟᱞ ᱢᱤᱰᱤᱭᱟ ᱛᱤᱧ ᱦᱤᱡᱩᱜ ᱠᱟᱱᱟ᱾ ᱤᱧᱤᱧ ᱵᱷᱟᱹᱵᱤᱭᱮᱫᱼᱟ ᱠᱤᱪᱷᱩᱜᱟᱱ ᱦᱚᱲ ᱠᱚ ᱟᱸᱡᱚᱢᱮᱫᱼᱟ ᱟᱨ ᱱᱚᱣᱟ ᱤᱫᱤ ᱠᱟᱛᱮᱫ ᱠᱤᱪᱷᱩᱜᱟᱱ ᱦᱚᱲᱟᱜ ᱞᱟᱭᱤᱯᱷ ᱥᱴᱟᱭᱤᱞ ᱦᱩᱭ ᱫᱟᱲᱮᱭᱟᱜᱼᱟ, ᱱᱟᱥᱮ ᱱᱟᱥᱮ ᱨᱮᱦᱚᱸ ᱠᱟᱹᱢᱤ ᱨᱮᱠᱚ ᱞᱟᱜᱟᱭᱮᱫ ᱠᱷᱟᱱ ᱫᱚ ᱤᱢᱯᱞᱤᱢᱮᱱᱴ ᱦᱩᱭᱩᱜ ᱜᱮᱭᱟ ᱦᱟᱸᱜ ᱱᱤᱦᱟᱹᱛᱤ᱾ ᱛᱚ ᱴᱷᱤᱠ ᱜᱮᱭᱟ ᱥᱟᱱᱟᱢ ᱠᱚ, ᱵᱟᱹᱲᱛᱤ ᱠᱟᱛᱷᱟ ᱵᱟᱹᱧ ᱞᱟᱹᱭᱟ᱾ ᱟᱨ ᱡᱟᱦᱟᱸ ᱛᱤᱱᱟᱹᱜ ᱜᱮ ᱯᱟᱹᱴᱷᱩᱣᱟᱹ ᱠᱚ ᱢᱮᱱᱟᱜ ᱯᱮᱭᱟ, ᱢᱩᱪᱟᱹᱫ ᱨᱮ ᱱᱤᱭᱟᱹ ᱠᱟᱛᱷᱟᱧ ᱢᱮᱛᱟ ᱯᱮ ᱛᱟᱵᱚᱱᱟ, ᱪᱷᱩᱴᱟᱹᱜ ᱛᱟᱵᱚᱱ ᱯᱮ, ᱪᱷᱩᱴᱟᱹᱣ ᱟᱠᱟ ᱛᱟᱦᱮᱸ ᱠᱚᱜ ᱛᱟᱵᱚᱱ ᱯᱮ᱾ ᱢᱤᱫ ᱫᱤᱱ ᱦᱤᱞᱳᱜ ᱥᱟᱠᱥᱮᱥ ᱫᱚ ᱧᱟᱢᱚᱜ ᱜᱮᱭᱟ᱾ ᱟᱨ ᱚᱠᱟ ᱥᱮᱫᱚᱜᱼᱟ, ᱱᱤᱦᱟᱹᱛᱤᱢ ᱪᱷᱩᱴᱟᱹᱣ ᱟᱠᱟᱱ ᱠᱷᱟᱱ ᱢᱟ ᱥᱟᱠᱥᱮᱥ ᱢᱟᱢ ᱧᱟᱢ ᱜᱮᱭᱟ᱾ ᱚᱸᱰᱮ ᱫᱚ ᱱᱚᱝᱠᱟᱱ ᱚᱠᱛᱚ ᱥᱮᱴᱮᱨᱚᱜᱼᱟ, ᱯᱷᱮᱞᱤᱭᱚᱨᱚᱜ ᱨᱮᱦᱚᱸᱢ, ᱱᱚᱝᱠᱟ ᱚᱠᱛᱚ ᱥᱮᱴᱮᱨᱚᱜᱼᱟ, ᱟᱫᱚ ᱯᱷᱮᱞᱤᱭᱚᱨ ᱨᱮᱱᱟᱜ ᱟᱫᱚ ᱚᱯᱥᱚᱱ ᱜᱮ ᱵᱟᱝ ᱛᱟᱦᱮᱱᱟ᱾ ᱟᱫᱚ ᱩᱱ ᱡᱚᱠᱷᱟᱜ ᱫᱚ ᱥᱟᱠᱥᱮᱥ ᱜᱮ᱾ ᱛᱤᱱᱟᱹᱜ ᱫᱷᱟᱣᱮᱢ ᱯᱷᱮᱞᱤᱭᱚᱨᱟ? ᱯᱷᱮᱞᱤᱭᱚᱨ, ᱯᱷᱮᱞᱤᱭᱚᱨ ᱛᱮ ᱯᱷᱮᱞᱤᱭᱚᱨ ᱵᱷᱟᱜᱟᱜ ᱟᱢ ᱡᱚᱠᱷᱚᱱ, ᱟᱨ ᱢᱟ ᱩᱱ ᱡᱚᱠᱷᱟᱜ ᱢᱟ ᱥᱟᱠᱥᱮᱥ ᱜᱮ, ᱯᱷᱮᱞᱤᱭᱚᱨ ᱜᱮ ᱵᱟᱝ ᱛᱟᱦᱮᱸ ᱠᱚᱜᱼᱟ᱾ ᱛᱚ ᱚᱱᱮ ᱚᱱᱠᱟ ᱠᱟᱛᱷᱟ᱾ ᱴᱷᱤᱠ ᱜᱮᱭᱟ ᱛᱚᱵᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾